ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱞᱮᱸᱜᱮᱫ ᱡᱚᱞᱟ ᱨᱮ ᱯᱚᱭᱨᱟᱱᱤ ᱥᱟᱠᱟᱢ ᱛᱮ ᱛᱟᱱᱟᱜ ᱨᱮ ᱢᱟᱹᱱᱢᱤ ᱥᱤᱨᱡᱚᱱ ᱚᱦᱟᱭ ᱪᱟᱸᱫᱚ ᱟᱢᱟᱜ ᱞᱤᱞᱟᱹ ᱜᱮ᱾ ᱢᱟᱹᱱᱢᱤ ᱥᱤᱨᱡᱚᱱ ᱚᱦᱟᱭ ᱪᱟᱸᱫᱚ ᱟᱢᱟᱜ ᱞᱤᱞᱟᱹ ᱜᱮ᱾ ᱞᱮᱸᱜᱮᱫ ᱡᱚᱞᱟ ᱨᱮ ᱯᱚᱭᱨᱟᱱᱤ ᱥᱟᱠᱟᱢ ᱪᱮᱛᱟᱱ ᱨᱮ ᱢᱟᱹᱱᱢᱤ ᱥᱤᱨᱡᱚᱱ ᱚᱦᱟᱭ ᱪᱟᱸᱫᱚ ᱟᱢᱟᱜ ᱞᱤᱞᱟᱹ ᱜᱮ᱾ ᱢᱟᱹᱱᱢᱤ ᱥᱤᱨᱡᱚᱱ ᱚᱦᱟᱭ ᱪᱟᱸᱫᱚ ᱟᱢᱟᱜ ᱞᱤᱞᱟᱹ ᱜᱮ᱾ ᱥᱤᱨᱡᱟᱹᱣ ᱟᱠᱟᱱ ᱥᱟᱱᱟᱢ ᱢᱟᱹᱱᱢᱤ ᱟᱵᱚ ᱜᱮ᱾ ᱫᱷᱚᱨᱚᱢ ᱪᱟᱸᱫᱳᱭ ᱦᱚᱦᱚᱭ ᱨᱮᱦᱚᱸ ᱚᱸᱰᱮ ᱵᱟᱵᱚᱱ ᱥᱩᱨᱩᱜ᱾ ᱫᱷᱚᱨᱚᱢ ᱪᱟᱸᱫᱳᱭ ᱦᱚᱦᱚᱭ ᱨᱮᱦᱚᱸ ᱚᱸᱰᱮ ᱵᱟᱵᱚᱱ ᱥᱩᱨᱩᱜ᱾ ᱫᱮᱥᱮ ᱢᱟᱹᱱᱢᱤ ᱟᱹᱠᱤᱞᱚᱜ ᱯᱮ, ᱯᱟᱯᱟ ᱠᱷᱚᱱ ᱫᱚ ᱥᱟᱦᱟ ᱡᱚᱝᱟᱜ ᱯᱮ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱚᱨᱳᱱᱟ ᱩᱱᱩᱪᱟᱹᱲ ᱨᱮᱱᱟᱜ ᱯᱚᱨᱤᱥᱛᱷᱤᱛᱤ ᱫᱤᱥᱟᱹ ᱜᱟᱯᱟᱞᱢᱟᱨᱟᱣ, ᱵᱷᱮᱠᱥᱤᱱ ᱦᱟᱹᱴᱤᱧ ᱵᱮᱵᱚᱥᱛᱷᱟ ᱤᱫᱤ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱢᱟᱨᱟᱝ ᱢᱚᱱᱛᱨᱤᱭᱟᱜ ᱟᱹᱭᱩᱨ ᱛᱮᱱᱟᱜ ᱵᱷᱟᱨᱪᱩᱣᱟᱞ ᱜᱟᱯᱟᱞᱢᱟᱨᱟᱣ ᱨᱮᱭ ᱥᱮᱞᱮᱫ ᱞᱮᱱᱟ᱾ ᱵᱟᱸᱠᱩᱲᱟ ᱥᱟᱸᱜᱷᱟᱨ ᱨᱮ ᱢᱮᱱᱟᱭ ᱢᱩᱠᱷᱭᱚᱢᱚᱱᱛᱨᱤ ᱫᱚ ᱨᱚᱵᱤᱱᱫᱨᱚ ᱵᱷᱚᱵᱚᱱ ᱠᱷᱚᱱᱟᱜ ᱜᱮ ᱜᱟᱯᱟᱞᱢᱟᱨᱟᱣ ᱨᱮᱭ ᱥᱮᱞᱮᱫ ᱞᱮᱱᱟ᱾ ᱯᱚᱪᱷᱤᱢ ᱵᱟᱝᱞᱟ ᱵᱮᱜᱚᱨ ᱢᱚᱦᱟᱨᱟᱥᱴᱨ, ᱛᱟᱢᱤᱞᱱᱟᱰᱩ, ᱠᱚᱨᱱᱟᱴᱚᱠ, ᱫᱤᱞᱞᱤ, ᱠᱮᱨᱚᱞ, ᱚᱱᱫᱷᱨᱚ ᱯᱨᱚᱫᱮᱥ ᱟᱨ ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱠᱚᱦᱚᱸ ᱱᱚᱣᱟ ᱨᱮ ᱡᱚᱯᱚᱲ ᱠᱚ ᱛᱟᱦᱮᱸ ᱠᱟᱱᱟ᱾ ᱫᱩᱯᱩᱲᱩᱵ ᱨᱮ ᱥᱮᱞᱮᱫ ᱨᱮᱭ ᱛᱟᱦᱮᱸ ᱠᱟᱱᱟ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ, ᱛᱟᱞᱢᱟ ᱦᱚᱲᱢᱚ ᱥᱟᱶᱟᱨ ᱢᱚᱱᱛᱨᱤ ᱰᱟᱠᱛᱟᱨ ᱦᱚᱨᱥᱚᱵᱚᱨᱫᱷᱚᱱ, ᱠᱮᱵᱤᱱᱮᱴ ᱥᱩᱛᱨᱮᱛ ᱢᱟᱱᱚᱛᱟᱱ ᱨᱟᱡᱤᱵ ᱜᱚᱣᱵᱟ, ᱦᱚᱲᱢᱚ ᱥᱟᱶᱟᱨ ᱥᱩᱛᱨᱮᱛ ᱢᱟᱱᱚᱛᱟᱱ ᱨᱟᱡᱮᱥ ᱵᱷᱩᱥᱚᱱ, ᱱᱤᱛᱤ ᱟᱭᱳᱜᱽ ᱨᱤᱱᱤᱡ ᱥᱮᱞᱮᱫ ᱰᱟᱠᱛᱟᱨ ᱵᱷᱤ.ᱠᱮ. ᱯᱟᱞ ᱦᱚᱸ ᱛᱟᱦᱮᱸ ᱠᱟᱱᱟᱭ᱾ ᱠᱳᱵᱷᱤᱰ-19 ᱵᱤᱨᱩᱫᱽ ᱨᱮ ᱞᱟᱲᱟᱣᱱᱟ ᱨᱮ ᱚᱠᱟ ᱞᱮᱠᱟᱱᱟᱜ ᱦᱚᱸ ᱡᱟᱛᱮ ᱠᱷᱩᱸᱛ ᱟᱞᱚ ᱛᱟᱦᱮᱱ ᱢᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱟ ᱠᱚᱭ ᱥᱚᱱᱛᱚᱨ ᱟᱠᱟᱫ ᱠᱚᱣᱟ᱾ ᱵᱤᱰᱟᱹᱣ ᱨᱮᱱᱟᱜ ᱞᱮᱠᱷᱟ ᱟᱨᱦᱚᱸ ᱵᱟᱹᱲ ᱠᱟᱛᱮ ᱞᱟᱹᱠᱛᱤᱭᱟᱱᱟᱜ ᱪᱮᱛᱟᱱ ᱡᱳᱨ ᱮᱢ ᱠᱟᱛᱮ ᱢᱟᱱᱚᱛᱟᱱ ᱢᱳᱫᱤ ᱫᱚᱭ ᱢᱮᱱ ᱠᱮᱫᱼᱟ, ᱵᱷᱟᱨᱚᱛ ᱫᱚ ᱥᱟᱦᱚᱥ ᱛᱟᱞᱟᱛᱮ ᱠᱳᱵᱷᱤᱰ ᱵᱤᱨᱩᱫᱽ ᱨᱮ ᱞᱟᱹᱲᱦᱟᱹᱭ ᱠᱟᱱᱟ᱾ ᱚᱱᱟ ᱵᱮᱜᱚᱨ ᱢᱟᱱᱚᱛᱟᱱ ᱢᱚᱱᱛᱨᱤ ᱫᱚ ᱟᱭᱢᱟ ᱠᱟᱛᱷᱟ ᱠᱚᱭ ᱞᱟᱹᱭ ᱥᱚᱫᱚᱨ ᱠᱮᱫᱼᱟ᱾ ᱢᱟᱨᱮᱱ ᱢᱩᱠᱷᱭᱚᱢᱚᱱᱛᱨᱤ ᱛᱚᱨᱩᱱ ᱜᱚᱜᱚᱭ ᱮ ᱜᱩᱨ ᱮᱱᱛᱮ ᱟᱥᱟᱢ ᱨᱮᱱᱟᱜ ᱥᱟᱱᱟᱢ ᱯᱟᱠᱟᱲ ᱨᱮ ᱫᱩᱠᱷᱟᱹᱫ ᱵᱮᱣᱨᱟ ᱧᱟᱢᱚᱜ ᱠᱟᱱᱟ᱾ ᱠᱳᱵᱷᱤᱰ ᱛᱮ ᱞᱚᱦᱚᱡᱩᱨᱤ ᱞᱮᱱᱛᱮ ᱦᱚᱞᱟ ᱜᱩᱣᱟᱦᱟᱴᱤ ᱦᱟᱥᱯᱟᱛᱟᱞ ᱨᱮ ᱦᱟᱱᱟ ᱯᱩᱨᱤ ᱮᱱᱟ᱾ ᱩᱢᱮᱨ ᱛᱟᱭ ᱫᱚ ᱦᱩᱭ ᱞᱮᱱᱟ 86 ᱥᱮᱨᱢᱟ᱾ ᱟᱥᱟᱢ ᱨᱮ ᱡᱚᱛᱚ ᱠᱷᱚᱱᱟᱜ ᱰᱷᱮᱨ ᱚᱠᱛᱚ 2001 ᱠᱷᱚᱱᱟᱜ 2016 ᱦᱟᱹᱵᱤᱡ ᱢᱩᱠᱷᱭᱚᱢᱚᱱᱛᱨᱤ ᱞᱮᱠᱟᱛᱮ ᱛᱚᱨᱩᱱ ᱜᱚᱜᱚᱭ ᱫᱚᱭ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱢᱟᱱᱚᱛᱟᱱ ᱵᱷᱮᱝᱠᱟᱭᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱩᱱᱤ ᱜᱩᱨᱮᱱ ᱠᱷᱟᱹᱛᱤᱨ ᱫᱩᱠ ᱠᱚ ᱥᱚᱫᱚᱨ ᱟᱠᱟᱫᱼᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱟᱨ ᱜᱚᱡ ᱜᱩᱨ ᱨᱮᱱᱟᱜ ᱞᱮᱠᱷᱟ ᱠᱚᱢᱚᱜᱚᱜ ᱠᱟᱱᱟ᱾ ᱵᱟᱲᱦᱟᱣ ᱟᱠᱟᱱᱟ ᱵᱮᱥᱚᱜ ᱨᱮᱱᱟᱜ ᱞᱮᱠᱷᱟ᱾ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱞᱮᱠᱟᱱᱟᱜ ᱨᱤᱯᱳᱨᱴ ᱞᱮᱠᱟᱛᱮ ᱵᱟᱲᱟᱭ ᱟᱠᱟᱱᱟ, ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱠᱳᱨᱳᱱᱟ ᱨᱮᱠᱚ ᱯᱟᱲᱟᱣ ᱟᱠᱟᱱᱟ 37,935 ᱡᱚᱱᱟ᱾ ᱱᱚᱣᱟ ᱚᱠᱛᱚ ᱨᱮ ᱵᱮᱥ ᱟᱠᱟᱱ ᱨᱩᱜᱤ ᱠᱚᱣᱟᱜ ᱞᱮᱠᱷᱟ 42,314 ᱡᱚᱱᱟ, 93.76 ᱦᱤᱸᱥ ᱠᱚ ᱵᱮᱥ ᱟᱠᱟᱱᱟ᱾ ᱢᱤᱫ ᱫᱤᱱ ᱨᱮ 480 ᱡᱚᱱᱟ ᱠᱚ ᱜᱚᱡ ᱟᱠᱟᱱᱟ᱾ ᱱᱩᱠᱩ ᱜᱚᱡ ᱟᱠᱟᱱ ᱠᱚᱣᱟᱜ ᱞᱮᱠᱷᱟ ᱛᱤᱸᱜᱩ ᱟᱠᱟᱱᱟ 1,34,218 ᱡᱚᱱᱟ᱾ ᱱᱤᱛᱚᱜ 4,38,663 ᱡᱚᱱᱟ ᱛᱤᱠᱤᱪᱷᱟ ᱨᱮ ᱢᱮᱱᱟᱜ ᱟᱠᱟᱫ ᱠᱚᱣᱟ᱾ ᱯᱚᱱᱚᱛ ᱨᱮ ᱠᱳᱨᱳᱱᱟ ᱩᱱᱩᱪᱟᱹᱲ ᱠᱷᱚᱱᱟᱜ ᱵᱮᱥ ᱟᱠᱟᱱᱟ ᱠᱚ 92.80 ᱦᱤᱸᱥ᱾ ᱦᱚᱞᱟ ᱱᱟᱣᱟ ᱠᱟᱨᱛᱮ ᱢᱤᱫ ᱫᱤᱱ ᱨᱮ 3557 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱱᱩᱠᱩ ᱜᱷᱟᱞᱚᱜ ᱱᱤᱛᱚᱜ ᱦᱟᱹᱵᱤᱡ ᱛᱮ ᱜᱩᱴ 4,59,988 ᱡᱚᱱᱟ ᱱᱚᱣᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱢᱩᱫᱽ ᱠᱷᱚᱱ 4,26,816 ᱡᱚᱱᱟ ᱠᱚ ᱵᱮᱥ ᱟᱠᱟᱱᱟ᱾ ᱯᱟᱨᱚᱢᱮᱱ 24 ᱜᱷᱚᱱᱴᱟ ᱨᱮ 3,687 ᱡᱚᱱᱟ ᱠᱳᱨᱳᱱᱟ ᱠᱷᱚᱱᱟᱜ ᱠᱚ ᱵᱮᱥ ᱨᱩᱣᱟᱹᱲ ᱟᱠᱟᱱᱟ ᱢᱮᱱᱛᱮ ᱯᱚᱱᱚᱛ ᱦᱚᱲᱢᱚ ᱥᱟᱶᱦᱟᱨ ᱫᱚᱯᱛᱚᱨ ᱟᱜ ᱦᱚᱞᱟ ᱟᱹᱭᱩᱵ ᱨᱮᱱᱟᱜ ᱨᱤᱯᱳᱨᱴ ᱞᱮᱠᱟᱛᱮ ᱵᱟᱲᱟᱭ ᱧᱟᱢ ᱟᱠᱟᱱᱟ᱾ ᱢᱤᱫ ᱩᱪᱷᱟᱹᱱ, ᱠᱳᱨᱳᱱᱟ ᱩᱱᱩᱪᱟᱹᱲ ᱫᱟᱨᱟᱢ ᱞᱟᱹᱜᱤᱫ ᱢᱟᱥᱠ ᱦᱚᱨᱚᱜ ᱯᱮ ᱟᱨ ᱱᱟᱯᱟᱭ ᱥᱟᱺᱦᱤᱡ ᱦᱚᱨᱚᱜ ᱯᱮ᱾ 2 ᱜᱚᱡ ᱥᱟᱺᱜᱤᱧ ᱥᱟᱺᱜᱤᱧ ᱨᱮ ᱛᱟᱦᱮᱱ ᱯᱮ᱾ ᱱᱤᱨᱟᱹᱭ ᱯᱷᱟᱨᱟᱠ ᱵᱟᱹᱡᱟᱹᱭ ᱫᱚᱦᱚᱭ ᱯᱮ᱾ ᱛᱤ ᱟᱨ ᱢᱚᱪᱟ ᱢᱮᱫᱦᱟ ᱯᱷᱟᱨᱪᱟ ᱯᱷᱟᱹᱨᱪᱤ ᱫᱚᱦᱚᱭ ᱯᱮ᱾ ᱠᱳᱵᱷᱤᱰ ᱩᱱᱩᱪᱟᱹᱲ ᱵᱟᱲᱦᱟᱣ ᱤᱫᱤᱜ ᱠᱟᱱᱛᱮ ᱦᱤᱢᱟᱪᱚᱞ ᱯᱨᱚᱫᱮᱥ ᱥᱚᱨᱠᱟᱨ ᱫᱚ ᱥᱟᱱᱟᱢ ᱯᱨᱚᱛᱤᱥᱴᱷᱟᱱ ᱠᱚᱨᱮ 31 ᱰᱤᱥᱮᱢᱵᱚᱨ ᱦᱟᱹᱵᱤᱡ ᱵᱚᱱᱫᱚ ᱫᱚᱦᱚ ᱞᱟᱹᱜᱤᱫ ᱠᱟᱛᱷᱟᱭ ᱜᱚᱴᱟ ᱟᱠᱟᱫᱼᱟ᱾ ᱥᱤᱢᱞᱟ, ᱢᱟᱱᱰᱤ, ᱠᱟᱝᱜᱲᱟ ᱟᱨ ᱠᱩᱞᱞᱩ ᱡᱮᱞᱟ ᱨᱮ ᱛᱮᱦᱮᱧ ᱠᱷᱚᱱᱟᱜ 16 ᱰᱤᱥᱮᱢᱵᱚᱨ ᱦᱟᱹᱵᱤᱡ ᱠᱟᱨᱯᱷᱩ ᱛᱟᱦᱮᱱᱟ᱾ ᱧᱤᱫᱟᱹ 8 ᱴᱟᱲᱟᱝ ᱠᱷᱚᱱᱟᱜ ᱥᱮᱛᱟᱜ 6 ᱴᱟᱲᱟᱝ ᱦᱟᱹᱵᱤᱡ ᱱᱚᱣᱟ ᱠᱟᱨᱯᱷᱩ ᱫᱚ ᱛᱟᱦᱮᱱᱟ᱾ ᱯᱚᱱᱚᱛ ᱵᱤᱫᱷᱟᱱᱥᱚᱵᱷᱟ 31 ᱰᱤᱥᱮᱢᱵᱚᱨ ᱦᱟᱹᱵᱤᱡ ᱥᱮᱪᱮᱫ ᱯᱨᱚᱛᱤᱥᱴᱷᱟᱱ ᱵᱚᱱᱫᱚ ᱫᱚᱦᱚ ᱨᱮᱱᱟᱜ ᱠᱟᱛᱷᱟᱭ ᱴᱷᱟᱹᱣᱠᱟᱹ ᱟᱠᱟᱫᱼᱟ᱾ 26 ᱱᱚᱵᱷᱮᱢᱵᱚᱨ ᱠᱷᱚᱱᱟᱜ ᱚᱱᱞᱟᱭᱤᱱ ᱚᱞᱚᱜ ᱯᱚᱲᱦᱚᱱ ᱮᱦᱚᱵᱚᱜᱼᱟ᱾ ᱢᱟᱫᱽᱫᱷᱚᱢᱤᱠ, ᱩᱪᱪᱚ ᱢᱟᱫᱽᱫᱷᱚᱢᱤᱠ, ᱥᱠᱩᱞ ᱟᱨ ᱠᱚᱞᱮᱡᱽ ᱨᱮᱱᱟᱜ ᱚᱯᱷᱤᱥ ᱠᱚᱫᱚ 26 ᱱᱚᱵᱷᱮᱢᱵᱚᱨ ᱠᱷᱚᱱᱟᱜ ᱠᱟᱹᱢᱤ ᱫᱚ ᱮᱦᱚᱵᱚᱜᱼᱟ᱾ 15 ᱰᱤᱥᱮᱢᱵᱚᱨ ᱦᱟᱹᱵᱤᱡ 50 ᱦᱤᱸᱥ ᱥᱟᱸᱜᱷᱟᱨᱤᱭᱟᱹ ᱵᱟᱥ ᱨᱮ ᱫᱮᱡᱚᱜ ᱜᱟᱱᱚᱜᱼᱟ ᱢᱮᱱᱛᱮ ᱯᱚᱱᱚᱛ ᱥᱚᱨᱠᱟᱨ ᱮ ᱢᱮᱱ ᱟᱠᱟᱫᱼᱟ᱾ ᱡᱩᱫᱟᱹ ᱡᱩᱫᱟᱹ ᱯᱚᱱᱚᱛ ᱨᱮ ᱠᱳᱨᱳᱱᱟ ᱩᱱᱩᱪᱟᱹᱲ ᱵᱟᱹᱰ ᱤᱫᱤᱜ ᱠᱟᱱᱛᱮ ᱵᱤᱦᱟᱨ ᱨᱮ 15 ᱢᱟᱦᱟ ᱞᱟᱹᱜᱤᱫ ᱦᱟᱭ ᱮᱞᱟᱨᱴ ᱡᱟᱹᱨᱤ ᱟᱠᱟᱱᱟ᱾ ᱥᱟᱱᱟᱢ ᱡᱮᱞᱟ ᱥᱟᱥᱚᱱᱤᱭᱟᱹ ᱟᱨ ᱯᱩᱞᱤᱥ ᱥᱩᱯᱟᱨ ᱠᱚᱴᱷᱮᱱ ᱱᱚᱣᱟ ᱤᱫᱤ ᱠᱟᱛᱮ ᱞᱟᱹᱠᱛᱤᱭᱟᱱᱟᱜ ᱦᱩᱠᱩᱢ ᱮᱢ ᱟᱠᱟᱱᱟ᱾ ᱢᱟᱥᱠ ᱦᱚᱨᱚᱜ, ᱫᱤᱥᱟᱹ ᱪᱮᱸᱜᱷᱟᱣᱱᱟ ᱵᱟᱲᱦᱟᱣ ᱞᱟᱹᱜᱤᱫ ᱡᱳᱨᱫᱟᱨ ᱥᱟᱪᱟᱨ ᱡᱟᱨᱯᱟ ᱮᱦᱚᱵ ᱟᱠᱟᱱᱟ᱾ ᱵᱚᱝᱜᱳᱯᱥᱟᱜᱚᱨ ᱨᱮ ᱩᱱᱟᱹᱣ ᱟᱠᱟᱱ ᱜᱷᱩᱨᱱᱤ ᱦᱚᱭ ᱫᱟᱜ ᱱᱤᱵᱷᱟᱨ ᱫᱚ ᱟᱹᱰᱤ ᱢᱟᱨᱟᱝ ᱨᱩᱯ ᱮ ᱦᱟᱛᱟᱣᱮᱫ ᱠᱟᱱᱟ᱾ ᱱᱚᱣᱟ ᱨᱮᱱᱟᱜ ᱚᱨᱥᱚᱝ ᱛᱮ ᱫᱷᱩᱯᱟᱹᱴ ᱮ ᱡᱟᱹᱲᱤᱭᱮᱫ ᱠᱟᱱᱟ ᱛᱟᱢᱤᱞᱱᱟᱰᱩ ᱟᱨ ᱯᱩᱰᱩᱪᱮᱨᱤ ᱨᱮᱱᱟᱜ ᱡᱩᱫᱟᱹ ᱡᱩᱫᱟᱹ ᱡᱮᱞᱟ ᱨᱮ᱾ ᱟᱹᱰᱤ ᱫᱟᱲᱮᱭᱟᱱᱟᱜ ᱜᱷᱩᱨᱱᱤ ᱦᱚᱭ ᱫᱟᱜ ᱞᱮᱠᱟᱛᱮ ᱱᱤᱵᱷᱟᱨ ᱫᱚ ᱚᱱᱢᱟᱱ ᱜᱟᱯᱟ ᱟᱹᱭᱩᱵ ᱠᱟᱲᱟᱭᱠᱚᱞ ᱟᱨ ᱢᱟᱞᱞᱟᱯᱩᱨᱚᱢ ᱥᱮᱫ ᱛᱮ ᱛᱟᱢᱤᱞᱱᱟᱰᱩ ᱟᱨ ᱯᱩᱰᱩᱪᱮᱨᱤ ᱫᱷᱟᱨᱟ ᱫᱷᱟᱨᱤ ᱥᱮᱫ ᱛᱮ ᱯᱟᱨᱚᱢ ᱤᱫᱤᱭᱮᱫᱟ ᱢᱮᱱᱛᱮ ᱦᱚᱭ ᱦᱤᱸᱥᱤᱫ ᱫᱚᱯᱛᱚᱨᱟᱜ ᱟᱜᱟᱢ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ᱾ ᱛᱮᱦᱮᱧ ᱤᱰᱮᱱ ᱨᱮ ᱨᱩᱣᱟᱹᱲ ᱦᱮᱡ ᱮᱱᱟ ᱠᱨᱤᱠᱮᱴ᱾ ᱠᱳᱵᱷᱤᱰ ᱢᱟᱦᱟᱢᱟᱨᱤ ᱚᱨᱥᱚᱝ ᱠᱷᱟᱹᱛᱤᱨ 8 ᱪᱟᱸᱫᱚ ᱵᱚᱱᱫᱚ ᱛᱟᱦᱮᱸ ᱠᱟᱱᱟ᱾ ᱤᱱᱟᱹ ᱛᱟᱭᱚᱢ ᱛᱮᱦᱮᱧ CAB ᱟᱜ ᱠᱩᱨᱩᱢᱩᱴᱩ ᱛᱮ ᱮᱦᱚᱵ ᱮᱱᱟ ᱛᱩᱨᱩᱭ ᱜᱚᱴᱟᱝ ᱫᱚᱞᱟᱜ ᱯᱩᱭᱞᱩ ᱵᱮᱝᱜᱚᱞ T20 challenge. ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ, ᱥᱮᱨᱮᱧ ᱮᱫᱟ ᱠᱚ ᱢᱩᱱᱥᱤ ᱦᱮᱢᱵᱽᱨᱚᱢ ᱟᱨ ᱥᱟᱶᱛᱮᱱ ᱠᱚ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟ ᱩᱠᱩ ᱠᱮᱫᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟ ᱩᱠᱩ ᱠᱮᱫᱟ᱾ ᱢᱟᱜ ᱥᱟᱰᱮ, ᱯᱟᱝᱠᱮ ᱥᱟᱰᱮ, ᱞᱤᱯᱩᱨ ᱥᱟᱰᱮ, ᱡᱟᱢ ᱡᱟᱢ, ᱦᱚᱦᱚᱨᱮ ᱡᱩᱨᱤ ᱨᱮᱭᱮᱢ ᱠᱚᱵᱚᱡ ᱞᱤᱧᱟ᱾ ᱢᱟᱜ ᱥᱟᱰᱮ, ᱯᱟᱝᱠᱮ ᱥᱟᱰᱮ, ᱞᱤᱯᱩᱨ ᱥᱟᱰᱮ, ᱡᱟᱢ ᱡᱟᱢ, ᱦᱚᱦᱚᱨᱮ ᱡᱩᱨᱤ ᱨᱮᱭᱮᱢ ᱠᱚᱵᱚᱡ ᱞᱤᱧᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟ ᱩᱠᱩ ᱠᱮᱫᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟ ᱩᱠᱩ ᱠᱮᱫᱟ᱾ ᱢᱟᱜ ᱥᱟᱰᱮ, ᱯᱟᱝᱠᱮ ᱥᱟᱰᱮ, ᱞᱤᱯᱩᱨ ᱥᱟᱰᱮ ᱡᱷᱟᱢ ᱡᱷᱟᱢ, ᱦᱚᱦᱚ ᱨᱮ ᱡᱩᱨᱤ ᱨᱮᱭᱮᱢ ᱠᱚᱵᱚᱡ ᱞᱤᱧᱟ᱾ ᱵᱟᱸᱠ ᱥᱟᱰᱮ, ᱵᱟᱸᱠ ᱥᱟᱰᱮ, ᱞᱤᱯᱩᱨ ᱥᱟᱰᱮ ᱡᱷᱟᱢ ᱡᱷᱟᱢ, ᱦᱚᱦᱚ ᱨᱮ ᱡᱩᱨᱤ ᱨᱮᱭᱮᱢ ᱠᱚᱵᱚᱡ ᱞᱤᱧᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢᱟᱯᱮ ᱛᱷᱩᱛᱤ ᱵᱟᱞᱮ ᱜᱤᱫᱽᱨᱟᱹ ᱠᱚ ᱴᱤᱠᱟᱠᱚᱨᱚᱱ᱾ ᱛᱷᱩᱛᱤᱭᱮᱫᱟᱭ ᱯᱟᱨᱵᱚᱛᱤ ᱢᱟᱱᱰᱤ᱾ ᱱᱚᱣᱟ ᱞᱮᱞᱮᱜᱮᱫ ᱡᱮᱜᱮᱛ ᱡᱟᱠᱟᱛ ᱨᱮ ᱟᱵᱚ ᱢᱟᱹᱱᱢᱤ ᱡᱚᱱᱚᱢ ᱜᱮ ᱥᱚᱨᱮᱥ ᱡᱟᱱᱟᱢ ᱫᱚ᱾ ᱟᱨ ᱱᱚᱣᱟ ᱥᱚᱨᱮᱥ ᱡᱟᱱᱟᱢ ᱦᱟᱛᱟᱣ ᱠᱟᱛᱮ ᱱᱟᱯᱟᱭ ᱦᱚᱲᱢᱚ ᱡᱤᱣᱤ ᱟᱛᱮ ᱱᱟᱯᱟᱭ ᱛᱮ ᱡᱤᱭᱚᱱ ᱵᱤᱛᱟᱹᱣ ᱯᱟᱨᱚᱢ ᱫᱚ ᱚᱠᱚᱭ ᱞᱮᱠᱟᱱ ᱢᱟᱹᱱᱢᱤ ᱜᱮ ᱵᱟᱝ ᱵᱟᱝᱵᱚᱱ ᱠᱷᱚᱡᱚᱜᱼᱟ᱾ ᱠᱟᱛᱷᱟ ᱨᱮᱵᱚᱱ ᱢᱮᱱᱟ, "Health is wealth." ᱱᱟᱯᱟᱭ ᱦᱚᱲᱢᱚ ᱡᱤᱣᱤ ᱜᱮ ᱢᱟᱨᱟᱝ ᱫᱷᱚᱱ ᱫᱚ᱾ ᱟᱵᱚ ᱢᱟᱹᱱᱢᱤ ᱦᱚᱯᱚᱱ ᱫᱚ ᱮᱸᱜᱟᱛ ᱠᱩᱠᱷᱤ ᱠᱷᱚᱱ ᱡᱟᱱᱟᱢ ᱛᱚᱨᱟ ᱠᱷᱚᱱ ᱜᱮ ᱟᱹᱰᱤ ᱞᱮᱠᱟᱱ ᱦᱚᱭ, ᱵᱟᱱᱰᱳ, ᱟᱡᱟᱨ ᱵᱮᱢᱟᱨ ᱠᱚ ᱥᱟᱶᱛᱮ ᱞᱟᱹᱲᱦᱟᱹᱭ ᱠᱟᱛᱮ ᱱᱚᱣᱟ ᱡᱤᱣᱤ ᱫᱚ ᱫᱳᱜ ᱫᱟᱨᱟᱢ ᱦᱩᱭ ᱟᱵᱚᱱᱟ᱾ ᱚᱱᱟᱛᱮ ᱚᱱᱟ ᱠᱚ ᱟᱡᱟᱨ ᱥᱮ ᱵᱮᱢᱟᱨ ᱠᱷᱚᱱ ᱚᱠᱟ ᱞᱮᱠᱟ ᱠᱟᱛᱮ ᱵᱚᱱ ᱫᱳᱜ ᱫᱟᱨᱟᱢ ᱫᱟᱲᱮᱭᱟᱜᱼᱟ, ᱚᱠᱟ ᱞᱮᱠᱟᱱ ᱟᱣᱫᱷᱟᱱ ᱟᱨ ᱥᱚᱛᱚᱨ ᱛᱮᱵᱚᱱ ᱛᱟᱦᱮᱸ ᱞᱮᱱᱠᱷᱟᱱ ᱟᱵᱚ ᱥᱟᱶᱛᱮ ᱟᱵᱚᱨᱮᱱ ᱵᱟᱞᱮ ᱢᱟᱹᱭ ᱵᱟᱹᱵᱩ ᱠᱚ ᱟᱹᱰᱤ ᱞᱮᱠᱟᱱ ᱟᱡᱟᱨ ᱠᱷᱚᱱ ᱵᱚᱱ ᱫᱳᱜ ᱫᱟᱨᱟᱢ ᱫᱟᱲᱮᱭᱟᱠᱚᱣᱟ᱾ ᱮᱸᱜᱟᱛ ᱠᱩᱠᱷᱤ ᱠᱷᱚᱱ ᱥᱮ ᱜᱤᱫᱽᱨᱟᱹ ᱡᱟᱱᱟᱢ ᱥᱟᱶ ᱥᱟᱶᱛᱮ ᱡᱟᱦᱟᱸ ᱠᱚ ᱟᱡᱟᱨ ᱨᱮᱱ ᱠᱟᱛᱷᱟ ᱢᱟᱲᱟᱝ ᱛᱮ ᱞᱟᱹᱭ ᱛᱚᱨᱟ ᱞᱟᱹᱠᱛᱤ, ᱚᱱᱟ ᱠᱚ ᱢᱩᱫᱽᱨᱮ ᱴᱤᱵᱤ ᱥᱮ ᱴᱤᱭᱩᱵᱟᱨᱠᱤᱭᱩᱞᱳᱥᱤᱥ, ᱰᱤᱯᱛᱷᱮᱨᱤᱭᱟ, ᱦᱩᱯᱤᱝ ᱠᱟᱯᱷ, ᱴᱤᱴᱮᱱᱟᱥ, ᱯᱳᱞᱤᱭᱳ, ᱢᱤᱡᱮᱞᱥ, ᱡᱚᱱᱰᱤᱥ ᱥᱮ ᱦᱮᱯᱟᱴᱟᱭᱴᱤᱥ ᱵᱤ ᱥᱟᱶᱛᱮ ᱱᱤᱭᱩᱢᱳᱱᱤᱭᱟ ᱟᱨ ᱢᱮᱱᱤᱱᱡᱟᱭᱴᱤᱥ ᱞᱮᱠᱟᱱ ᱟᱡᱟᱨ ᱠᱚ᱾ ᱱᱚᱣᱟ ᱠᱚ ᱟᱡᱟᱨ ᱢᱤᱫ ᱫᱷᱟᱣ ᱜᱤᱫᱽᱨᱟᱹ ᱠᱚᱣᱟᱜ ᱦᱚᱲᱢᱚ ᱨᱮ ᱵᱚᱞᱚ ᱞᱮᱱᱠᱷᱟᱱ ᱰᱤᱜᱽᱞᱟᱹᱣ ᱥᱟᱦᱟ ᱡᱮᱞᱮᱠᱟ ᱟᱡᱷᱟᱴᱟ, ᱚᱱᱟ ᱠᱷᱚᱱ ᱟᱹᱰᱤ ᱵᱟᱹᱲᱛᱤ ᱥᱚᱦᱞᱮᱭᱟ ᱡᱩᱫᱤ ᱜᱤᱫᱽᱨᱟᱹ ᱠᱚ ᱡᱟᱱᱟᱢ ᱛᱚᱨᱟ ᱠᱷᱚᱱ ᱜᱮ ᱱᱚᱣᱟ ᱠᱚ ᱟᱡᱟᱨ ᱴᱮᱠᱟᱣ ᱫᱟᱨᱟᱢ ᱵᱟᱠᱷᱨᱟ ᱛᱮ ᱡᱚᱛᱷᱟᱛ ᱚᱠᱛᱚ ᱨᱮ ᱡᱩᱫᱤ ᱡᱚᱛᱷᱟᱛ ᱵᱷᱮᱠᱥᱤᱱ ᱵᱚᱱ ᱮᱢ ᱫᱟᱲᱮᱭᱟᱠᱚᱣᱟ, ᱡᱮᱞᱮᱠᱟ ᱴᱤᱭᱩᱵᱟᱨᱠᱤᱭᱩᱞᱳᱥᱤᱥ ᱥᱮ ᱴᱤᱵᱤ᱾ ᱠᱷᱚᱸᱫᱽᱨᱚᱸᱫᱽ ᱠᱟᱛᱮ ᱧᱮᱞ ᱟᱠᱟᱱᱟ, ᱥᱮᱨᱢᱟ ᱨᱮ 10 ᱥᱟᱭ ᱥᱟᱭ ᱞᱮᱠᱟ 5 ᱥᱮᱨᱢᱟ ᱞᱟᱛᱟᱨ ᱩᱢᱮᱨᱟᱱ ᱜᱤᱫᱽᱨᱟᱹ ᱠᱚ ᱱᱚᱣᱟ ᱟᱡᱟᱨ ᱧᱟᱢᱮᱫ ᱠᱚᱣᱟ᱾ ᱦᱚᱲᱢᱚ ᱨᱮᱱᱟᱜ ᱟᱹᱰᱤ ᱜᱚᱴᱟᱝ ᱚᱨᱜᱟᱱ ᱥᱮ ᱴᱷᱟᱶ ᱨᱮᱜᱮ ᱱᱚᱣᱟ ᱟᱡᱟᱨ ᱫᱚᱭ ᱡᱤᱣᱤ ᱛᱟᱦᱮᱸ ᱫᱟᱲᱮᱭᱟᱜᱼᱟ᱾ ᱛᱚᱵᱮ ᱚᱱᱟ ᱠᱚ ᱢᱩᱫᱽᱨᱮ ᱞᱟᱝ ᱥᱮ ᱯᱷᱩᱥᱯᱷᱩᱥ ᱠᱤᱱ ᱜᱮ ᱵᱟᱹᱲᱛᱤ ᱞᱮᱠᱷᱟ ᱧᱟᱢᱚᱜᱼᱟ᱾ ᱱᱚᱣᱟ ᱟᱡᱟᱨ ᱨᱮᱱᱟᱜ ᱥᱩᱥᱤ ᱞᱮᱠᱟ ᱛᱮᱫᱚ ᱢᱟᱭᱠᱳᱵᱮᱠᱴᱮᱨᱤᱭᱟᱢ ᱴᱤᱭᱩᱵᱟᱨᱠᱤᱭᱩᱞᱳᱥᱤᱥ ᱧᱩᱛᱩᱢᱟᱱ ᱢᱤᱫ ᱡᱤᱵᱟᱱᱩ, ᱥᱟᱶᱛᱮ ᱜᱤᱫᱽᱨᱟᱹ ᱠᱚ ᱱᱟᱯᱟᱭ ᱥᱟᱯᱷᱟ ᱥᱟᱹᱯᱷᱤ ᱵᱟᱝ ᱫᱚᱦᱚ ᱟᱨ ᱧᱩ ᱡᱚᱢ ᱴᱷᱤᱠ ᱴᱷᱟᱠ ᱵᱟᱝ ᱠᱷᱟᱹᱛᱤᱨ ᱱᱚᱣᱟ ᱟᱡᱟᱨ ᱫᱚ ᱦᱩᱭᱩᱜᱼᱟ᱾ ᱚᱱᱟᱛᱮ ᱱᱚᱣᱟ ᱟᱡᱟᱨ ᱫᱚ ᱫᱳᱜ ᱫᱟᱨᱟᱢ ᱞᱟᱹᱜᱤᱫ ᱛᱮᱫᱚ ᱜᱤᱫᱽᱨᱟᱹ ᱡᱟᱱᱟᱢ ᱥᱟᱶ ᱥᱟᱶ ᱛᱮᱜᱮ BCG vaccine injection ᱮᱢᱚᱜ ᱟᱹᱰᱤ ᱛᱮᱫ ᱜᱮ ᱡᱟᱹᱨᱩᱲᱟ᱾ ᱫᱚᱥᱟᱨ ᱫᱚ ᱰᱤᱯᱛᱷᱮᱨᱤᱭᱟ᱾ ᱱᱚᱣᱟ ᱟᱡᱟᱨ ᱦᱚᱸ ᱦᱩᱭᱩᱜᱼᱟ ᱠᱚᱨᱱᱤᱵᱮᱠᱴᱮᱨᱤᱭᱟᱢ ᱰᱤᱯᱛᱷᱮᱨᱤᱭᱟ ᱧᱩᱛᱩᱢᱟᱱ ᱢᱤᱫ ᱡᱤᱵᱟᱱᱩᱣᱟᱜ ᱥᱩᱥᱤ ᱨᱟᱹᱥᱠᱟᱹ ᱛᱮᱜᱮ᱾ ᱧᱮᱞ ᱟᱠᱟᱱᱟ, 2 ᱠᱷᱚᱱ 5 ᱥᱮᱨᱢᱟ ᱩᱢᱮᱨᱟᱱ ᱜᱤᱫᱽᱨᱟᱹ ᱠᱚᱜᱮ ᱱᱚᱣᱟ ᱟᱡᱟᱨ ᱫᱚ ᱵᱟᱹᱲᱛᱤ ᱧᱟᱢ ᱠᱚᱣᱟ᱾ ᱜᱤᱫᱽᱨᱟᱹ ᱱᱚᱣᱟ ᱟᱡᱟᱨ ᱧᱟᱢ ᱞᱮᱠᱚ ᱠᱷᱟᱱ ᱦᱚᱲᱢᱚ ᱨᱮ ᱟᱹᱰᱤ ᱵᱟᱹᱲᱛᱤ ᱥᱮᱸᱜᱮᱫ ᱥᱮᱸᱜᱮᱫ ᱨᱩᱣᱟᱹ ᱥᱟᱶᱛᱮ ᱦᱚᱴᱚᱜ, ᱢᱩ, ᱢᱚᱪᱟ ᱯᱷᱩᱞᱟᱹᱜ ᱛᱟᱠᱚᱣᱟ᱾ ᱧᱩ ᱡᱚᱢ ᱥᱟᱶᱛᱮ ᱥᱟᱸᱦᱮᱫ ᱠᱚᱨᱮᱱᱟᱜ ᱟᱹᱰᱤ ᱞᱮᱠᱟᱱ ᱟᱱᱟᱴ ᱠᱚ ᱥᱤᱨᱡᱟᱹᱜᱼᱟ᱾ ᱥᱮᱨᱢᱟ ᱨᱮ 25,000 ᱞᱮᱠᱟ ᱜᱤᱫᱽᱨᱟᱹ ᱟᱵᱚ ᱱᱚᱣᱟ ᱫᱤᱥᱚᱢ ᱨᱮᱠᱚ ᱞᱚᱦᱚ ᱡᱟᱹᱨᱤᱜ ᱠᱟᱱᱟ ᱱᱚᱣᱟ ᱰᱤᱯᱛᱷᱮᱨᱤᱭᱟ ᱟᱡᱟᱨ ᱛᱮ᱾ ᱟᱨ ᱱᱚᱣᱟ ᱟᱡᱟᱨ ᱦᱚᱸ ᱫᱳᱜ ᱫᱟᱨᱟᱢ ᱞᱟᱹᱜᱤᱫ ᱛᱮᱫᱚ ᱚᱠᱛᱚ ᱨᱮ DPT vaccine injection ᱜᱮ ᱢᱟᱨᱟᱝ ᱟᱨ ᱢᱟᱲᱟᱝ ᱛᱮᱱᱟᱜ ᱨᱟᱱ ᱫᱚ᱾ ᱛᱮᱥᱟᱨ ᱫᱚ ᱦᱩᱭᱩᱜ ᱠᱟᱱᱟ ᱦᱩᱯᱤᱝ ᱠᱟᱯᱷ, ᱡᱟᱦᱟᱸ ᱫᱚ ᱠᱟᱹᱦᱩᱲ ᱠᱷᱳᱜ ᱢᱮᱱᱛᱮ ᱟᱛᱳ ᱫᱤᱥᱚᱢ ᱨᱮᱵᱚᱱ ᱧᱩᱢ ᱦᱟᱞᱟᱝᱟ᱾ ᱠᱟᱹᱴᱤᱡ ᱜᱤᱫᱽᱨᱟᱹ ᱠᱚ ᱢᱩᱫᱽᱨᱮ ᱱᱚᱣᱟ ᱦᱚᱸ ᱢᱤᱫ ᱟᱹᱰᱤ ᱵᱚᱛᱚᱨᱟᱱ ᱟᱡᱟᱨ ᱠᱟᱱᱟ᱾ ᱱᱚᱣᱟ ᱟᱡᱟᱨ ᱦᱚᱸ ᱵᱳᱰᱮᱴᱮᱞᱟ ᱯᱟᱨᱴᱩᱥᱤᱥ ᱪᱷᱟᱹᱴᱭᱟᱹᱨᱟᱱ ᱢᱤᱫ ᱡᱤᱵᱟᱱᱩ ᱠᱷᱟᱹᱛᱤᱨ ᱛᱮᱜᱮ ᱥᱤᱨᱡᱟᱹᱜᱼᱟ᱾ ᱱᱚᱣᱟ ᱦᱩᱯᱤᱝ ᱠᱟᱯᱷ ᱫᱚ ᱯᱳᱭᱞᱳ ᱛᱮ ᱠᱷᱳᱜ ᱢᱟᱸᱫᱟ ᱠᱷᱚᱱ ᱮᱛᱚᱦᱚᱵ ᱠᱟᱛᱮ ᱫᱤᱱ ᱫᱤᱱ ᱛᱮ ᱠᱷᱳᱜ ᱜᱮ ᱵᱟᱹᱲᱛᱤ ᱥᱮᱱᱚᱜᱼᱟ᱾ ᱱᱚᱣᱟ ᱟᱡᱟᱨ ᱫᱳᱜ ᱫᱟᱨᱟᱢ ᱞᱟᱹᱜᱤᱫ ᱛᱮᱦᱚᱸ ᱚᱠᱛᱚ ᱨᱮ DPT vaccine injection ᱜᱮ ᱮᱢᱚᱜ ᱞᱟᱜᱟᱜᱼᱟ᱾ ᱯᱩᱱᱟᱜ ᱫᱚ ᱦᱩᱭᱩᱜ ᱠᱟᱱᱟ ᱴᱤᱴᱮᱱᱟᱥ᱾ ᱞᱟᱹᱭᱮᱱ ᱟᱡᱟᱨ ᱠᱚ ᱞᱮᱠᱟᱜᱮ ᱱᱚᱣᱟ ᱴᱤᱴᱮᱱᱟᱥ ᱟᱡᱟᱨ ᱦᱚᱸ ᱢᱤᱫ ᱟᱹᱰᱤ ᱵᱚᱛᱚᱨᱟᱱ ᱟᱡᱟᱨ ᱠᱟᱱᱟ᱾ ᱠᱷᱚᱸᱫᱽᱨᱚᱫ ᱠᱟᱛᱮ ᱧᱮᱞ ᱟᱠᱟᱱᱟ, ᱟᱵᱚ ᱫᱤᱥᱚᱢ ᱨᱮ 100 ᱨᱮ 50 ᱜᱚᱴᱟᱝ ᱮᱸᱜᱟᱛ ᱠᱩᱠᱷᱤ ᱨᱮ ᱟᱨ ᱡᱟᱱᱟᱢ ᱛᱟᱭᱚᱢ 100 ᱨᱮ 25 ᱜᱚᱴᱟᱝ ᱜᱤᱫᱽᱨᱟᱹ ᱠᱚ ᱵᱚᱸᱜᱟ ᱛᱟᱞᱟᱜᱼᱟ ᱱᱚᱣᱟ ᱴᱤᱴᱮᱱᱟᱥ ᱟᱡᱟᱨ ᱛᱮ᱾ ᱴᱤᱴᱮᱱᱟᱥ ᱟᱡᱟᱨ ᱨᱮᱱᱟᱜ ᱚᱡᱽ ᱫᱚ ᱦᱩᱭᱩᱜ ᱠᱟᱱᱟ ᱦᱟᱥᱟ, ᱵᱟᱹᱞᱤ ᱥᱮ ᱢᱟᱨᱮ ᱢᱮᱲᱦᱮᱫ ᱮᱢᱟᱱ ᱠᱚᱨᱮ ᱩᱠᱩ ᱛᱟᱦᱮᱱ ᱠᱞᱚᱥᱴᱨᱤᱰᱤᱭᱟᱢ ᱴᱤᱴᱟᱱᱩ ᱧᱩᱛᱩᱢᱟᱱ ᱡᱤᱵᱟᱱᱩ ᱜᱮ᱾ ᱱᱚᱣᱟ ᱟᱡᱟᱨ ᱦᱚᱸ ᱰᱤᱯᱛᱷᱮᱨᱤᱭᱟ, ᱦᱩᱯᱤᱝ ᱠᱟᱯᱷ ᱞᱮᱠᱟᱜᱮ ᱚᱠᱛᱚ ᱨᱮ DPT vaccine injection ᱛᱟᱞᱟ ᱛᱮᱜᱮ ᱫᱳᱜ ᱫᱟᱨᱟᱢ ᱫᱚ ᱜᱟᱱᱚᱜᱼᱟ᱾ ᱜᱤᱫᱽᱨᱟᱹᱣᱟᱜ 6 ᱦᱚᱯᱛᱟ ᱩᱢᱮᱨ ᱠᱷᱚᱱ ᱜᱮ ᱱᱚᱣᱟ DPT vaccine ᱮᱢᱚᱜ ᱫᱚ ᱮᱛᱚᱦᱚᱵᱚᱜᱼᱟ᱾ ᱚᱱᱟ ᱛᱟᱭᱚᱢ ᱢᱤᱫ ᱪᱟᱸᱫᱚ ᱪᱷᱟᱲᱟ ᱪᱷᱟᱲᱟ 10 ᱦᱚᱯᱛᱟ ᱟᱨ 14 ᱦᱚᱯᱛᱟ ᱨᱮ ᱦᱟᱛᱟᱣ ᱦᱩᱭᱩᱜᱼᱟ᱾ ᱚᱱᱟ ᱢᱟᱲᱟᱝ ᱛᱮᱱᱟᱜ ᱯᱮᱭᱟ ᱰᱳᱡᱽ ᱠᱚ ᱮᱢ ᱯᱩᱨᱟᱹᱣ ᱠᱟᱛᱮ ᱢᱤᱫ ᱥᱮᱨᱢᱟ ᱛᱟᱭᱚᱢ ᱵᱩᱥᱴᱟᱨ ᱰᱳᱡᱽ ᱫᱚ ᱦᱟᱛᱟᱣ ᱦᱩᱭᱩᱜᱼᱟ᱾ ᱱᱚᱣᱟ ᱠᱚ ᱛᱟᱭᱚᱢ ᱢᱚᱬᱮ ᱟᱱᱟᱜ ᱟᱡᱟᱨ ᱫᱚ ᱦᱩᱭᱩᱜ ᱠᱟᱱᱟ ᱯᱳᱞᱤᱭᱳᱢᱟᱭᱞᱟᱭᱴᱤᱥ ᱥᱮ ᱯᱳᱞᱤᱭᱳ ᱟᱡᱟᱨ᱾ ᱱᱚᱣᱟ ᱟᱡᱟᱨ ᱦᱚᱸ ᱯᱳᱞᱤᱭᱳ ᱵᱷᱟᱭᱨᱟᱥ ᱡᱤᱵᱟᱱᱩ ᱠᱷᱟᱹᱛᱤᱨ ᱜᱮ ᱦᱩᱭᱩᱜᱼᱟ᱾ ᱱᱩᱠᱩ ᱡᱤᱵᱟᱱᱩ ᱫᱚ ᱡᱚᱢᱟᱜ ᱥᱟᱶ ᱛᱮᱜᱮ ᱞᱟᱡ ᱛᱮᱠᱚ ᱵᱚᱞᱚᱱᱟ ᱟᱨ ᱵᱚᱞᱚ ᱠᱟᱛᱮ ᱜᱮ ᱦᱚᱲᱢᱚ ᱛᱟᱞᱟᱨᱮ ᱟᱠᱚᱣᱟᱜ ᱠᱟᱨᱫᱷᱟᱹᱱᱤ ᱫᱚᱠᱚ ᱮᱛᱚᱦᱚᱵᱟ᱾ ᱱᱚᱣᱟ ᱯᱳᱞᱤᱭᱳ ᱟᱡᱟᱨ ᱦᱚᱸ 5 ᱥᱮᱨᱢᱟ ᱞᱟᱛᱟᱨ ᱩᱢᱮᱨ ᱨᱮᱱ ᱜᱤᱫᱽᱨᱟᱹ ᱠᱚ ᱛᱟᱞᱟ ᱨᱮᱜᱮ ᱵᱟᱹᱲᱛᱤ ᱧᱮᱞᱚᱜᱼᱟ᱾ ᱱᱚᱣᱟ ᱟᱡᱟᱨ ᱜᱤᱫᱽᱨᱟᱹ ᱠᱚ ᱧᱟᱢ ᱞᱮᱠᱚ ᱠᱷᱟᱱ ᱱᱟᱨᱵᱷᱟᱥ ᱥᱤᱥᱴᱮᱢ ᱨᱮᱜᱮ ᱵᱟᱹᱲᱛᱤ ᱟᱱᱟᱴ ᱫᱚ ᱥᱤᱨᱡᱟᱹᱜᱼᱟ, ᱠᱷᱟᱱ ᱛᱤ ᱡᱟᱸᱜᱟ ᱯᱮᱨᱟᱞᱟᱭᱥᱤᱥᱚᱜᱼᱟ᱾ ᱚᱱᱟᱛᱮ ᱱᱚᱣᱟ ᱟᱡᱟᱨ ᱠᱷᱚᱱ ᱦᱚᱸ ᱜᱤᱫᱽᱨᱟᱹ ᱠᱚ ᱥᱚᱛᱚᱨ ᱛᱮ ᱫᱚᱦᱚ ᱫᱚ ᱟᱹᱰᱤ ᱜᱮ ᱞᱟᱹᱠᱛᱤᱜ ᱠᱟᱱᱟ᱾ ᱥᱚᱛᱚᱨ ᱟᱨ ᱫᱳᱜ ᱫᱟᱨᱟᱢ ᱞᱟᱹᱜᱤᱫ ᱛᱮᱫᱚ 5 ᱥᱮᱨᱢᱟ ᱩᱢᱮᱨ ᱦᱟᱹᱵᱤᱡ ᱵᱟᱨ ᱯᱷᱚᱴᱟ OPV vaccine ᱜᱮ ᱡᱤᱣᱤ ᱫᱚᱭ ᱵᱟᱧᱪᱟᱣ ᱫᱟᱲᱮᱭᱟᱜᱼᱟ᱾ ᱛᱩᱨᱩᱭ ᱟᱱᱟᱜ ᱟᱡᱟᱨ ᱫᱚ ᱦᱩᱭᱩᱜ ᱠᱟᱱᱟ ᱢᱤᱡᱤᱞᱥ, ᱡᱟᱦᱟᱸ ᱫᱚ ᱟᱛᱳ ᱚᱲᱟᱜ ᱨᱮ ᱟᱭᱳ ᱨᱩᱣᱟᱹ ᱢᱮᱱᱛᱮ ᱵᱚᱱ ᱧᱩᱢ ᱟᱹᱜᱩ ᱟᱠᱟᱫᱟ᱾ ᱱᱚᱣᱟ ᱢᱤᱡᱤᱞᱥ ᱫᱚ ᱢᱤᱫ ᱟᱹᱰᱤ ᱢᱟᱨᱟᱝ ᱪᱷᱳᱸᱣᱟᱪᱮ ᱟᱡᱟᱨ ᱠᱟᱱᱟ᱾ ᱱᱚᱣᱟ ᱟᱡᱟᱨ ᱦᱚᱸ ᱯᱮᱨᱟᱢᱤᱠᱥᱳ ᱵᱷᱟᱭᱨᱟᱥ ᱧᱩᱛᱩᱢᱟᱱ ᱢᱤᱫ ᱡᱤᱵᱟᱱᱩ ᱠᱷᱟᱹᱛᱤᱨ ᱛᱮᱜᱮ ᱦᱩᱭᱩᱜᱼᱟ᱾ ᱟᱵᱚ ᱱᱚᱣᱟ ᱫᱷᱟᱹᱨᱛᱤ ᱯᱩᱨᱤ ᱨᱮ ᱥᱮᱨᱢᱟ ᱨᱮ ᱢᱤᱡᱤᱞᱥ ᱟᱡᱟᱨ ᱛᱮ 2 ᱠᱟᱨᱳᱲ ᱞᱮᱠᱟ ᱜᱤᱫᱽᱨᱟᱹ ᱵᱚᱸᱜᱟ ᱛᱟᱞᱟᱜ ᱟᱠᱚ᱾ ᱟᱫᱚ ᱚᱠᱛᱚ ᱨᱮ ᱡᱩᱫᱤ ᱱᱚᱣᱟ ᱟᱡᱟᱨ ᱞᱟᱹᱭᱛᱮ MMR vaccine ᱦᱟᱛᱟᱣ ᱜᱟᱱᱚᱜᱼᱟ, ᱮᱸᱰᱮᱠᱷᱟᱱ ᱱᱚᱣᱟ ᱟᱡᱟᱨ ᱦᱚᱸ ᱫᱳᱜ ᱫᱟᱨᱟᱢ ᱫᱚ ᱜᱟᱱᱚᱜ ᱜᱮᱭᱟ᱾ ᱢᱩᱪᱟᱹᱫ ᱨᱮᱫᱚ ᱦᱮᱯᱟᱴᱟᱭᱴᱤᱥ B᱾ ᱟᱹᱰᱤ ᱞᱮᱠᱟᱱ ᱦᱮᱯᱟᱴᱟᱭᱴᱤᱥ ᱵᱷᱟᱭᱨᱟᱥ ᱠᱚ ᱢᱩᱫᱽᱨᱮ ᱦᱮᱯᱟᱴᱟᱭᱴᱤᱥ B virus ᱜᱮ ᱱᱚᱣᱟ ᱦᱮᱯᱟᱴᱟᱭᱴᱤᱥ B ᱟᱡᱟᱨ ᱥᱤᱨᱡᱟᱹᱣ ᱨᱮᱱ ᱟᱥᱚᱞ ᱠᱟᱹᱨᱤᱜᱚᱨ ᱫᱚ᱾ ᱟᱨ ᱱᱩᱠᱩ ᱦᱮᱯᱟᱴᱟᱭᱴᱤᱥ B virus ᱫᱚ ᱦᱚᱲᱢᱚ ᱨᱮᱱᱟᱜ ᱞᱤᱵᱷᱟᱨ ᱨᱮᱜᱮ ᱜᱤᱨᱟᱹᱵᱟᱥ ᱫᱚ ᱵᱟᱹᱲᱛᱤ ᱠᱚ ᱠᱩᱥᱤᱭᱟᱜᱼᱟ, ᱡᱟᱦᱟᱸ ᱠᱷᱟᱹᱛᱤᱨ ᱱᱚᱣᱟ ᱟᱡᱟᱨ ᱫᱚ ᱡᱚᱱᱰᱤᱥ ᱞᱮᱠᱟ ᱮᱛᱚᱦᱚᱵ ᱠᱟᱛᱮ ᱫᱤᱱ ᱫᱤᱱ ᱛᱮ ᱞᱤᱵᱷᱟᱨ ᱨᱮ ᱫᱟᱜ ᱡᱚᱢᱟᱜᱼᱟ, ᱞᱤᱵᱷᱟᱨ ᱠᱳᱥ ᱠᱚ ᱜᱩᱡᱩᱜᱼᱟ ᱟᱨ ᱫᱤᱱ ᱫᱤᱱ ᱛᱮ ᱠᱮᱱᱥᱟᱨ ᱟᱡᱟᱨ ᱥᱮᱫ ᱨᱩᱯᱮ ᱵᱚᱫᱚᱞᱟ᱾ ᱧᱮᱞ ᱟᱠᱟᱱᱟ, 7 ᱥᱮᱨᱢᱟ ᱞᱟᱛᱟᱨ ᱩᱢᱮᱨᱟᱱ ᱜᱤᱫᱽᱨᱟᱹ ᱠᱚᱜᱮ ᱱᱚᱣᱟ ᱟᱡᱟᱨ ᱨᱮᱫᱚ ᱟᱹᱰᱤ ᱞᱚᱜᱚᱱ ᱠᱚ ᱧᱩᱨ ᱧᱟᱢᱚᱜᱼᱟ᱾ ᱱᱤᱛᱚᱜ ᱫᱚ ᱵᱟᱰᱟᱭ ᱞᱟᱹᱠᱛᱤᱜ ᱠᱟᱱᱟ, ᱜᱤᱫᱽᱨᱟᱹ ᱡᱟᱱᱟᱢ ᱛᱟᱭᱚᱢ ᱚᱠᱟ ᱠᱚ ᱵᱷᱮᱠᱥᱤᱱ ᱚᱠᱟ ᱠᱚ ᱚᱠᱛᱚ ᱮᱢ ᱨᱮᱱᱟᱜ ᱞᱟᱹᱠᱛᱤ ᱢᱮᱱᱟᱜᱼᱟ᱾ ᱡᱮᱞᱮᱠᱟ, ᱡᱟᱱᱟᱢ ᱛᱚᱨᱟ BCG vaccine, ᱯᱳᱭᱞᱳ ᱰᱳᱡᱽ ᱦᱮᱯᱟᱴᱟᱭᱴᱤᱥ B ᱟᱨ OPV vaccine. ᱩᱢᱮᱨ 6 ᱦᱚᱯᱛᱟ ᱢᱩᱫᱽᱨᱮ DPT ᱯᱳᱭᱞᱳ ᱰᱳᱡᱽ, ᱫᱚᱥᱟᱨ ᱰᱳᱡᱽ ᱦᱮᱯᱟᱴᱟᱭᱴᱤᱥ B ᱟᱨ OPV ᱢᱮᱱᱫᱚ ᱯᱳᱞᱤᱭᱳ ᱵᱷᱮᱠᱥᱤᱱ ᱥᱟᱶᱛᱮ ᱯᱳᱭᱞᱳ ᱰᱳᱡᱽ HIV vaccine. ᱩᱢᱮᱨ 10 ᱦᱚᱯᱛᱟ ᱢᱩᱫᱽᱨᱮ ᱫᱚᱥᱟᱨ ᱰᱳᱡᱽ DPT ᱟᱨ HIV ᱥᱟᱶᱛᱮ OPV ᱛᱮᱥᱟᱨ ᱰᱳᱡᱽ ᱮᱢ ᱞᱟᱜᱟᱜᱼᱟ᱾ ᱜᱤᱫᱽᱨᱟᱹ ᱩᱢᱮᱨ 14 ᱦᱚᱯᱛᱟ ᱨᱮ ᱛᱮᱥᱟᱨ ᱰᱳᱡᱽ DPT ᱟᱨ HIV ᱥᱟᱶᱛᱮ ᱯᱩᱱ ᱟᱱᱟᱜ ᱰᱳᱡᱽ OPV vaccine ᱮᱢᱚᱜ ᱡᱟᱹᱨᱩᱲᱟ᱾ ᱩᱢᱮᱨ 6 ᱪᱟᱸᱫᱚ ᱨᱮ OPV ᱢᱚᱬᱮ ᱟᱱᱟᱜ ᱰᱳᱡᱽ ᱥᱟᱶᱛᱮ ᱛᱮᱥᱟᱨ ᱰᱳᱡᱽ ᱦᱮᱯᱟᱴᱟᱭᱴᱤᱥ B vaccine ᱦᱚᱸ ᱮᱢᱚᱜ ᱞᱟᱜᱟᱜᱼᱟ᱾ ᱩᱢᱮᱨ 9 ᱪᱟᱸᱫᱚ ᱛᱟᱭᱚᱢ ᱢᱤᱡᱮᱞᱥ ᱵᱷᱮᱠᱥᱤᱱ ᱥᱟᱶᱛᱮ 15 ᱠᱷᱚᱱ 18 ᱪᱟᱸᱫᱚ ᱢᱩᱫᱽᱨᱮ MMR ᱯᱳᱭᱞᱳ ᱰᱳᱡᱽ, DPT ᱨᱮᱱᱟᱜ ᱯᱳᱭᱞᱳ ᱵᱩᱥᱴᱟᱨ ᱰᱳᱡᱽ ᱟᱨ HIV booster dose ᱫᱚ ᱮᱠᱟᱞ ᱜᱮ ᱮᱢᱚᱜ ᱞᱟᱹᱠᱛᱤᱜᱼᱟ᱾ ᱩᱢᱮᱨ 5 ᱥᱮᱨᱢᱟ ᱨᱮᱫᱚ MMR ᱫᱚᱥᱟᱨ ᱰᱳᱡᱽ, DPT ᱫᱚᱥᱟᱨ ᱵᱩᱥᱴᱟᱨ ᱰᱳᱡᱽ ᱥᱟᱶᱛᱮ ᱯᱳᱞᱤᱭᱳ ᱵᱷᱮᱠᱥᱤᱱ ᱨᱮᱱᱟᱜ ᱛᱩᱨᱩᱭ ᱟᱱᱟᱜ ᱰᱳᱡᱽ ᱮᱢᱚᱜ ᱦᱩᱭᱩᱜᱼᱟ᱾ ᱩᱢᱮᱨ 10 ᱥᱮᱨᱢᱟ ᱨᱮ TD vaccine ᱟᱨ ᱢᱩᱪᱟᱹᱫ ᱨᱮ 16 ᱥᱮᱨᱢᱟ ᱨᱮ ᱵᱩᱥᱴᱟᱨ ᱰᱳᱡᱽ ᱴᱤᱴᱟᱱᱟᱥ ᱵᱷᱮᱠᱥᱤᱱ ᱮᱢᱚᱜ ᱫᱚ ᱟᱞᱚᱵᱚᱱ ᱮᱸᱰᱮᱞ ᱢᱟ᱾ ᱟᱫᱚ ᱱᱚᱣᱟ ᱠᱚ ᱵᱷᱮᱠᱥᱤᱱ ᱤᱱᱡᱮᱠᱥᱚᱱ ᱜᱤᱫᱽᱨᱟᱹ ᱠᱚ ᱮᱢ ᱠᱷᱟᱹᱛᱤᱨ ᱚᱱᱠᱟᱱ ᱵᱟᱹᱲᱛᱤ ᱮᱴᱠᱮᱴᱚᱬᱮ ᱫᱚ ᱱᱤᱛ ᱦᱟᱹᱵᱤᱡ ᱫᱚ ᱵᱟᱝ ᱫᱤᱥᱟᱹ ᱟᱠᱟᱱᱟ᱾ ᱛᱚᱵᱮ ᱤᱱᱡᱮᱠᱥᱚᱱ ᱴᱷᱟᱶ ᱨᱮ ᱯᱷᱩᱞᱟᱹᱣ ᱠᱟᱛᱮ ᱟᱨᱟᱜ ᱫᱟᱲᱮᱭᱟᱜᱼᱟ, ᱥᱟᱶᱛᱮ ᱠᱟᱹᱴᱤᱡ ᱨᱩᱣᱟᱹ ᱦᱚᱸ ᱦᱮᱡ ᱫᱟᱲᱮᱭᱟᱜᱼᱟ᱾ ᱟᱫᱚ ᱱᱚᱣᱟ ᱠᱚ ᱠᱷᱟᱹᱛᱤᱨ ᱫᱚ ᱚᱱᱠᱟᱱ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱚᱱᱟ ᱠᱚ ᱚᱠᱛᱚ ᱜᱤᱫᱽᱨᱟᱹ ᱵᱟᱹᱲᱛᱤ ᱫᱟᱜ ᱧᱩ ᱦᱚᱪᱚ ᱥᱟᱶᱛᱮ ᱨᱩᱣᱟᱹ ᱠᱚᱨᱮᱱᱟᱜ ᱨᱟᱱ ᱠᱚ ᱡᱚᱢ ᱦᱚᱪᱚ ᱞᱮᱱᱠᱷᱟᱱ ᱜᱮ ᱥᱟᱱᱟᱢᱟᱜ ᱮᱴᱠᱮᱴᱚᱬᱮ ᱫᱚ ᱨᱟᱣᱟᱞᱚᱜᱼᱟ᱾ ᱢᱚᱱᱮᱨᱮ ᱠᱩᱠᱞᱤ ᱥᱮᱴᱮᱨ ᱫᱟᱲᱮᱭᱟᱜᱼᱟ, ᱱᱚᱣᱟ ᱠᱚ ᱵᱷᱮᱠᱥᱤᱱ ᱚᱠᱟᱨᱮ ᱧᱟᱢᱚᱜᱼᱟ? ᱱᱚᱣᱟ ᱠᱚ ᱥᱟᱱᱟᱢ ᱵᱷᱮᱠᱥᱤᱱ ᱜᱮ ᱫᱤᱥᱚᱢ ᱨᱮᱱᱟᱜ ᱥᱟᱱᱟᱢ ᱥᱚᱨᱠᱟᱨᱤ ᱦᱟᱥᱯᱟᱛᱟᱞ, ᱥᱟᱵ ᱥᱮᱱᱴᱟᱨ ᱠᱚᱨᱮ ᱵᱤᱱᱟᱹ ᱜᱚᱱᱚᱝ ᱛᱮ ᱥᱚᱨᱠᱟᱨᱤ ᱯᱟᱦᱴᱟ ᱠᱷᱚᱱ ᱜᱮ ᱧᱟᱢᱚᱜᱼᱟ᱾ ᱟᱨ ᱚᱱᱟ ᱠᱚ ᱵᱷᱮᱠᱥᱤᱱ ᱫᱚ ᱥᱩᱨ ᱥᱩᱯᱩᱨ ᱚᱠᱟᱨᱮ ᱟᱨ ᱚᱠᱟ ᱫᱤᱱ ᱠᱚᱨᱮ ᱧᱟᱢᱚᱜᱼᱟ, ᱚᱱᱟ ᱫᱚ ᱟᱛᱳ ᱨᱮᱱᱟᱜ ᱚᱝᱜᱚᱱᱣᱟᱲᱤ ᱥᱮᱱᱴᱟᱨ ᱥᱮᱱ ᱠᱟᱛᱮ ᱥᱮ ᱟᱛᱳ ᱨᱮᱱ ᱟᱥᱟ ᱠᱟᱹᱢᱤᱭᱟᱹ ᱠᱚᱵᱚᱱ ᱠᱩᱞᱤ ᱞᱮᱠᱚ ᱠᱷᱟᱱ ᱜᱮ ᱥᱟᱱᱟᱢᱟᱜ ᱛᱩᱱᱠᱷᱤ ᱛᱚᱞᱟᱥ ᱟᱛᱮ ᱞᱟᱹᱭ ᱯᱟᱥᱱᱟᱣ ᱟᱵᱚᱱᱟ᱾ ᱚᱱᱟᱛᱮ ᱛᱮᱦᱮᱧ ᱞᱮᱠᱟᱱ ᱱᱟᱦᱟᱜ ᱱᱟᱝ ᱨᱮ ᱟᱯᱱᱟᱨ ᱥᱟᱶᱛᱮ ᱟᱯᱱᱟᱨ ᱨᱮᱱ ᱜᱤᱫᱽᱨᱟᱹ ᱯᱤᱫᱽᱨᱟᱹ ᱪᱮᱫ ᱞᱮᱠᱟ ᱠᱟᱛᱮ ᱱᱟᱭ ᱱᱟᱯᱟᱭ ᱛᱮ ᱨᱳᱜᱽ ᱵᱤᱦᱤᱱ ᱠᱷᱚᱱ ᱥᱟᱺᱜᱤᱧ ᱨᱮᱵᱚᱱ ᱫᱚᱦᱚ ᱠᱚᱣᱟ, ᱚᱱᱟ ᱩᱭᱦᱟᱹᱨ ᱵᱷᱟᱵᱽᱱᱟ ᱫᱚ ᱟᱵᱚ ᱥᱟᱱᱟᱢ ᱠᱚᱣᱟᱜ ᱜᱮ᱾ ᱵᱟᱲᱟᱭ ᱠᱟᱜ ᱢᱟᱵᱚᱱ, preventive measure is better than the curative measure᱾ ᱢᱮᱱᱫᱚ, ᱟᱡᱟᱨ ᱨᱟᱱ ᱢᱩᱨᱜᱟᱹᱱ ᱠᱷᱚᱱ ᱫᱚ ᱟᱡᱟᱨ ᱢᱟᱲᱟᱝ ᱨᱮ ᱥᱚᱛᱚᱨ ᱛᱟᱦᱮᱱ ᱜᱮ ᱟᱹᱠᱤᱞ ᱟᱨ ᱦᱩᱫᱤᱥᱟᱱ ᱠᱟᱹᱢᱤ ᱫᱚ᱾ ᱵᱟᱞᱮ ᱜᱤᱫᱽᱨᱟᱹ ᱠᱚ ᱴᱤᱠᱟᱹᱠᱚᱨᱚᱱ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱟᱨᱵᱚᱛᱤ ᱢᱟᱱᱰᱤ᱾ ᱱᱤᱭᱟᱹ ᱛᱟᱭᱱᱚᱢ ᱫᱚᱯᱮ ᱟᱸᱡᱚᱢᱟ ᱯᱚᱨᱚᱵᱽ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱥᱤᱧ ᱥᱤᱥᱤᱨᱡᱟᱹᱞᱤ ᱟᱢ ᱜᱮ ᱵᱟᱦᱟ ᱢᱟᱹᱞᱤ, ᱥᱤᱧ ᱥᱤᱥᱤᱨᱡᱟᱹᱞᱤ ᱧᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱫ ᱞᱤᱠᱤᱫ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱫ ᱞᱤᱠᱤᱫ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱧᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱧᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱫ ᱞᱤᱠᱤᱫ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱫ ᱞᱤᱠᱤᱫ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱧᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱧᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱰᱟᱹᱨ ᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱢᱩᱪᱟᱹᱫ ᱨᱮᱫᱚ ᱫᱚᱝ ᱥᱮᱨᱮᱧ, ᱥᱮᱨᱮᱧ ᱮᱫᱟ ᱠᱚ ᱥᱚᱛᱛᱚ ᱠᱤᱝᱠᱚᱨ ᱢᱩᱨᱢᱩ ᱟᱨ ᱥᱟᱶᱛᱮᱱ ᱠᱚ᱾ ᱥᱚᱛᱭᱚ ᱠᱤᱝᱠᱚᱨ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾